ᱤᱧ ᱥᱟᱫᱷᱩ ᱢᱟᱨᱟᱱᱰᱤᱧ ᱢᱮᱛᱟᱭᱟ ᱡᱮ ᱟᱢ ᱯᱟᱨᱥᱚᱱᱟᱞ, ᱢᱟᱱᱮ, ᱞᱟᱦᱟ ᱢᱟ ᱵᱟᱢ ᱦᱟᱛᱟᱣ ᱞᱮᱜᱼᱟ, ᱱᱤᱛᱚᱜ ᱱᱚᱣᱟ ᱠᱚ ᱠᱟᱛᱷᱟᱢ ᱟᱸᱡᱚᱢ ᱠᱮᱫ ᱛᱮ ᱱᱤᱛᱚᱜ ᱯᱟᱨᱥᱚᱱᱟᱞᱮᱢ ᱦᱟᱛᱟᱣ ᱠᱮᱜᱼᱟ᱾ ᱡᱚᱦᱟᱨ ᱜᱮ ᱜᱟᱛᱮ ᱠᱚ, ᱟᱨ ᱛᱮᱦᱮᱧᱟᱜ ᱵᱷᱤᱰᱤᱭᱳ ᱫᱚᱵᱚᱱ ᱠᱟᱛᱷᱟᱭᱟ ᱥᱟᱱᱛᱟᱲ ᱡᱚᱜᱚᱛ ᱨᱮᱱᱤᱡ ᱥᱴᱟᱨ ᱯᱷᱩᱴᱵᱚᱞᱟᱨ ᱥᱟᱫᱷᱩ ᱢᱟᱨᱟᱱᱰᱤ ᱛᱤᱠᱤᱱ ᱠᱚ ᱨᱳᱥᱴ ᱠᱮᱫ ᱠᱤᱱᱟ᱾ ᱠᱷᱩᱫᱜᱟᱲ ᱨᱮ ᱦᱩᱭᱮᱱ ᱯᱷᱩᱴᱵᱚᱞ ᱦᱮᱯᱨᱟᱣ ᱨᱮᱱᱟᱜ ᱡᱟᱦᱟᱸ ᱜᱚᱱᱰᱚᱜᱳᱞ ᱦᱩᱭᱮᱱ ᱫᱚ, ᱚᱸᱰᱮ ᱫᱚ ᱵᱮᱥᱤᱨ ᱵᱷᱟᱜᱽ ᱠᱚᱢᱤᱴᱤ ᱟᱨ ᱠᱤᱝᱯᱷᱤᱥᱟᱨ FC ᱯᱚᱴᱠᱟ ᱜᱮᱠᱚ ᱫᱚᱥᱮᱫ ᱠᱤᱱᱟ᱾ ᱡᱟᱦᱟᱸᱭ ᱠᱷᱟᱹᱛᱤᱨ ᱛᱮ ᱡᱷᱟᱢᱮᱞᱟ ᱦᱩᱭᱮᱱᱟ, ᱩᱱᱤ ᱫᱚ ᱚᱠᱚᱭ ᱪᱮᱫ ᱦᱚᱸ ᱵᱟᱠᱚ ᱢᱮᱛᱟᱭ ᱠᱟᱱᱟ᱾ ᱱᱟ ᱡᱟᱹᱱᱤ ᱠᱚᱢᱤᱴᱤ ᱜᱮ ᱩᱱᱤ ᱫᱚᱥ ᱜᱮᱠᱚ ᱢᱮᱛᱟᱭ ᱠᱟᱱᱟ, ᱥᱮ ᱥᱟᱱᱛᱟᱲ ᱤᱭᱩᱴᱩᱵᱟᱨ ᱠᱚ ᱩᱱᱤ ᱫᱚᱥ ᱠᱚ ᱢᱮᱛᱟᱭ ᱠᱟᱱᱟ᱾ ᱡᱟᱦᱟᱸᱭ ᱠᱷᱟᱹᱛᱤᱨ ᱛᱮ ᱡᱷᱟᱢᱮᱞᱟ ᱦᱩᱭᱮᱱᱟ, ᱩᱱᱤ ᱫᱚ ᱦᱩᱭᱩᱜ ᱠᱟᱱᱟᱭ ᱥᱟᱢᱩ ᱦᱟᱸᱥᱫᱟ᱾ ᱟᱯᱮ ᱠᱚᱧ ᱞᱟᱹᱭ ᱟᱯᱮᱭᱟ ᱡᱮ ᱥᱟᱢᱩ ᱦᱟᱸᱥᱫᱟ ᱫᱚ ᱵᱮᱝᱠ ᱢᱮᱱᱮᱡᱟᱨ ᱠᱟᱱᱟᱭ᱾ ᱩᱱᱤ ᱫᱚ ᱵᱮᱝᱠ ᱚᱯᱷ ᱤᱱᱰᱤᱭᱟ ᱨᱤᱱᱤᱡ ᱢᱮᱱᱮᱡᱟᱨ ᱯᱚᱫᱽ ᱨᱮ ᱢᱮᱱᱟᱭᱟ᱾ ᱟᱵᱚ ᱫᱚ ᱠᱷᱩᱫ ᱥᱟᱫᱷᱩ ᱢᱟᱨᱟᱱᱰᱤ ᱛᱟᱹᱠᱤᱱᱟᱜ ᱵᱞᱚᱜ ᱵᱷᱤᱰᱤᱭᱳ ᱨᱮᱵᱚᱱ ᱧᱮᱞ ᱫᱟᱲᱮᱭᱟᱠᱤᱱᱟ᱾ ᱚᱸᱰᱮ ᱠᱷᱩᱫ ᱥᱟᱫᱷᱩ ᱢᱟᱨᱟᱱᱰᱤ ᱛᱟᱹᱠᱤᱱ ᱠᱤᱱ ᱢᱮᱱᱮᱫᱼᱟ ᱡᱮ ᱱᱩᱠᱤᱱ ᱫᱚ ᱵᱮᱝᱠ ᱚᱯᱷ ᱤᱱᱰᱤᱭᱟ ᱨᱤᱱ ᱢᱮᱱᱮᱡᱟᱨ ᱠᱟᱱᱟ ᱠᱤᱱ᱾ ᱟᱪᱪᱷᱟ, ᱢᱮᱱᱮᱡᱟᱨ ᱧᱚᱜ ᱠᱟᱱᱟ ᱱᱩᱭ ᱫᱟᱫᱟ, ᱫᱟᱫᱟ ᱠᱟᱱᱟ ᱱᱟᱦᱟᱜ᱾ ᱵᱮᱝᱠ ᱚᱯᱷ ᱤᱱᱰᱤᱭᱟ ᱨᱮ ᱪᱟᱹᱠᱨᱤ ᱠᱟᱱᱟ, ᱢᱮᱱᱮᱡᱟᱨ ᱯᱚᱫᱚᱵᱤ ᱨᱮ ᱢᱮᱱᱟᱭᱟ᱾ ᱟᱨ ᱩᱫᱷᱟᱹᱨ ᱠᱚ ᱱᱟᱦᱟᱜ ᱯᱚᱭᱥᱟ ᱯᱮ ᱫᱚᱨᱠᱟᱨᱚᱜ ᱠᱷᱟᱱ ᱡᱳᱜᱟᱡᱳᱜᱽ ᱯᱮ᱾ ᱥᱮ ᱪᱮᱫ ᱮᱢ ᱢᱮᱱᱮᱫᱼᱟ? ᱦᱚᱸ, ᱵᱟᱝ, ᱴᱷᱤᱠ ᱜᱮᱭᱟ, ᱴᱷᱤᱠ ᱜᱮᱭᱟ᱾ ᱮᱢᱟ ᱠᱚ ᱜᱮᱭᱟ ᱛᱚ? ᱦᱚᱸ, ᱮᱠᱫᱚᱢ᱾ ᱞᱳᱱ ᱵᱟᱪᱮ? ᱦᱚᱸ᱾ ᱟᱪᱪᱷᱟ᱾ ᱢᱮᱱᱠᱷᱟᱱ ᱠᱚᱢᱤᱴᱤ ᱟᱨ ᱟᱹᱰᱤᱜᱟᱱ ᱤᱭᱩᱴᱩᱵᱟᱨ ᱫᱚ ᱱᱩᱭ ᱫᱚ ᱠᱤᱝᱯᱷᱤᱥᱟᱨ FC ᱨᱤᱱᱤᱡ ᱢᱮᱱᱮᱡᱟᱨ ᱢᱮᱱᱛᱮ ᱜᱮᱠᱚ ᱢᱚᱱᱮᱭᱮ ᱠᱟᱱᱟ᱾ ᱢᱮᱱᱠᱷᱟᱱ ᱟᱯᱮ ᱫᱚᱦᱲᱟ ᱠᱷᱩᱫ ᱟᱯᱮ ᱥᱟᱫᱷᱩ ᱢᱟᱨᱟᱱᱰᱤ ᱛᱟᱹᱠᱤᱱᱟᱜ ᱵᱞᱚᱜ ᱵᱷᱤᱰᱤᱭᱳ ᱧᱮᱞ ᱛᱟᱵᱚᱱ ᱯᱮ᱾ ᱟᱪᱪᱷᱟ, ᱢᱮᱱᱮᱡᱟᱨ ᱧᱚᱜ ᱠᱟᱱᱟ ᱱᱩᱭ ᱫᱟᱫᱟ, ᱫᱟᱫᱟ ᱠᱟᱱᱟ ᱱᱟᱦᱟᱜ᱾ ᱵᱮᱝᱠ ᱚᱯᱷ ᱤᱱᱰᱤᱭᱟ ᱨᱮ ᱪᱟᱹᱠᱨᱤ ᱠᱟᱱᱟ, ᱢᱮᱱᱮᱡᱟᱨ ᱯᱚᱫᱚᱵᱤ ᱨᱮ ᱢᱮᱱᱟᱭᱟ᱾ ᱟᱨ ᱩᱫᱷᱟᱹᱨ ᱠᱚ ᱱᱟᱦᱟᱜ ᱯᱚᱭᱥᱟ ᱯᱮ ᱫᱚᱨᱠᱟᱨᱚᱜ ᱠᱷᱟᱱ ᱡᱳᱜᱟᱡᱳᱜᱽ ᱯᱮ᱾ ᱥᱮ ᱪᱮᱫ ᱮᱢ ᱢᱮᱱᱮᱫᱼᱟ? ᱦᱚᱸ, ᱵᱟᱝ, ᱴᱷᱤᱠ ᱜᱮᱭᱟ, ᱴᱷᱤᱠ ᱜᱮᱭᱟ᱾ ᱮᱢᱟ ᱠᱚ ᱜᱮᱭᱟ ᱛᱚ? ᱦᱚᱸ, ᱮᱠᱫᱚᱢ᱾ ᱞᱳᱱ ᱵᱟᱪᱮ? ᱟᱪᱪᱷᱟ᱾ ᱠᱤᱝᱯᱷᱤᱥᱟᱨ FC ᱯᱚᱴᱠᱟ ᱟᱨ ᱠᱚᱢᱤᱴᱤ ᱠᱚ ᱛᱟᱞᱟᱨᱮ ᱡᱟᱦᱟᱸ ᱮᱴᱠᱮᱴᱚᱬᱮ, ᱠᱚᱱᱴᱨᱳᱵᱷᱟᱨᱥᱤ ᱤᱭᱩᱴᱩᱵᱟᱨ ᱠᱚ ᱛᱟᱞᱟᱨᱮ ᱪᱟᱞᱟᱜ ᱠᱟᱱ ᱛᱟᱦᱮᱸᱫᱼᱟ, ᱢᱮᱱᱠᱷᱟᱱ ᱚᱱᱟ ᱢᱟ ᱴᱷᱤᱠ ᱜᱮᱭᱟ, ᱢᱮᱱᱠᱷᱟᱱ ᱢᱤᱫᱴᱟᱝ ᱥᱟᱱᱛᱟᱲᱤ ᱨᱳᱥᱴᱟᱨ ᱤᱭᱩᱴᱩᱵᱟᱨ ᱥᱟᱫᱷᱩ ᱢᱟᱨᱟᱱᱰᱤ ᱛᱟᱹᱠᱤᱱ ᱠᱤᱱ ᱨᱳᱥᱴ ᱠᱮᱫᱮᱭᱟ᱾ ᱩᱱᱤ ᱫᱚᱭ ᱦᱩᱭᱩᱜ ᱠᱟᱱᱟᱭ ᱥᱟᱱᱛᱟᱲᱤ ᱴᱨᱮᱱᱰ ᱵᱚᱭ᱾ ᱱᱚᱣᱟ ᱥᱟᱱᱛᱟᱲᱤ ᱴᱨᱮᱱᱰ ᱵᱚᱭ ᱤᱭᱩᱴᱩᱵᱽ ᱪᱮᱱᱮᱞ ᱨᱮᱜᱮ ᱥᱟᱫᱷᱩ ᱢᱟᱨᱟᱱᱰᱤ ᱫᱚᱠᱤᱱ ᱨᱳᱥᱴ ᱟᱠᱟᱫᱮᱭᱟ᱾ ᱱᱚᱣᱟ ᱥᱟᱱᱛᱟᱲᱤ ᱴᱨᱮᱱᱰ ᱵᱚᱭ ᱤᱭᱩᱴᱩᱵᱽ ᱪᱮᱱᱮᱞ ᱡᱟᱦᱟᱸᱭ ᱠᱤᱱ ᱪᱟᱞᱟᱣᱟ, ᱩᱱᱠᱤᱱᱟᱜ ᱧᱩᱛᱩᱢ ᱫᱚ ᱦᱩᱭᱩᱜ ᱠᱟᱱᱟ ᱥᱟᱡᱚᱞ ᱢᱩᱨᱢᱩ ᱟᱨ ᱱᱩᱠᱤᱱ ᱫᱚ ᱣᱮᱥᱴ ᱵᱮᱝᱜᱚᱞ ᱯᱚᱱᱚᱛ ᱨᱮᱱ ᱠᱟᱱᱟ ᱠᱤᱱ᱾ ᱥᱟᱫᱷᱩ ᱢᱟᱨᱟᱱᱰᱤ ᱛᱟᱹᱠᱤᱱ ᱫᱚ ᱠᱷᱩᱫᱜᱟᱲ ᱨᱮ ᱡᱟᱦᱟᱸ ᱮᱴᱠᱮᱴᱚᱬᱮ ᱥᱮ ᱡᱷᱟᱢᱮᱞᱟ ᱦᱩᱭᱮᱱ ᱫᱚ, ᱚᱱᱟ ᱵᱟᱨᱮ ᱛᱮᱫᱚ ᱵᱟᱨᱭᱟ ᱵᱷᱤᱰᱤᱭᱳ ᱠᱤᱱ ᱵᱮᱱᱟᱣ ᱞᱮᱫ ᱛᱟᱦᱮᱸᱜᱼᱟ᱾ ᱯᱨᱚᱛᱷᱚᱢ ᱫᱚ ᱨᱤᱯᱞᱮ ᱵᱷᱤᱰᱤᱭᱳ ᱛᱟᱦᱮᱸ ᱠᱟᱱᱟ, ᱡᱟᱦᱟᱸ ᱨᱮᱫᱚ ᱠᱤᱝᱯᱷᱤᱥᱟᱨ FC ᱯᱚᱴᱠᱟ ᱨᱤᱱᱤᱡ ᱢᱮᱱᱮᱡᱟᱨ ᱟᱨ ᱨᱚᱧᱡᱤᱛ ᱢᱟᱨᱰᱤ ᱛᱟᱹᱠᱤᱱ ᱥᱟᱶ ᱠᱤᱱ ᱵᱮᱱᱟᱣ ᱞᱮᱫᱼᱟ᱾ ᱟᱨ ᱫᱚᱥᱟᱨ ᱵᱷᱤᱰᱤᱭᱳ ᱫᱚ ᱦᱩᱭᱩᱜ ᱠᱟᱱᱟ ᱡᱮ ᱟᱹᱰᱤᱜᱟᱱ ᱤᱭᱩᱴᱩᱵᱟᱨ ᱠᱚ ᱢᱮᱛᱟ ᱠᱤᱱ ᱠᱟᱱᱟ ᱡᱮ ᱟᱹᱵᱤᱱᱟᱜ ᱯᱷᱳᱴᱳ ᱠᱚ ᱞᱟᱜᱟᱣᱮᱫᱼᱟ, ᱢᱮᱱᱠᱷᱟᱱ ᱚᱱᱟ ᱵᱟᱨᱮᱛᱮ ᱪᱮᱫ ᱦᱚᱸ ᱵᱟᱹᱵᱤᱱ ᱢᱮᱱᱮᱫᱼᱟ᱾ ᱚᱱᱟ ᱞᱟᱹᱜᱤᱫ ᱛᱮ ᱚᱱᱟ ᱵᱷᱤᱰᱤᱭᱳ ᱫᱚᱠᱤᱱ ᱵᱮᱱᱟᱣ ᱞᱮᱫᱼᱟ᱾ ᱢᱮᱱᱠᱷᱟᱱ ᱱᱚᱣᱟ ᱨᱮᱱᱟᱜ ᱵᱟᱨᱮᱛᱮ ᱥᱟᱡᱚᱞ ᱢᱩᱨᱢᱩ ᱛᱟᱹᱠᱤᱱ ᱟᱹᱠᱤᱱ ᱠᱷᱩᱫ ᱠᱤᱱ ᱞᱟᱹᱭ ᱞᱮᱫᱼᱟ᱾ ᱜᱟᱞᱢᱟᱨᱟᱣ ᱠᱟᱱᱟ, ᱡᱚᱠᱷᱚᱱ ᱟᱯᱮ ᱯᱮ ᱧᱮᱞ ᱟᱠᱟᱫᱼᱟ ᱞᱟᱦᱟ ᱨᱮᱜᱮ ᱡᱮ ᱟᱯᱮ ᱧᱩᱛᱩᱢ ᱛᱮ ᱱᱚᱝᱠᱟ ᱱᱚᱝᱠᱟ ᱥᱮ ᱟᱯᱮᱭᱟᱜ ᱥᱟᱹᱫᱷᱩ ᱢᱟᱨᱟᱱᱰᱤᱭᱟᱜ ᱯᱷᱳᱴᱳ ᱠᱚ ᱞᱟᱜᱟᱣ ᱠᱟᱜᱼᱟ, ᱥᱟᱹᱫᱷᱩ ᱢᱟᱨᱟᱱᱰᱤ ᱠᱷᱩᱫ ᱟᱡ ᱯᱟᱨᱥᱚᱱᱟᱞ ᱦᱩᱛᱠᱟᱹᱢᱮ ᱦᱟᱛᱟᱣ ᱠᱮᱭᱟ ᱦᱩᱛᱠᱟᱹᱢ, ᱡᱮᱦᱮᱛᱩ ᱟᱯᱮᱭᱟᱜ ᱥᱟᱹᱫᱷᱩ ᱢᱟᱨᱟᱱᱰᱤᱭᱟᱜ ᱯᱷᱳᱴᱳ ᱠᱚ ᱞᱟᱜᱟᱣ ᱠᱟᱜᱼᱟ, ᱥᱟᱹᱫᱷᱩ ᱢᱟᱨᱟᱱᱰᱤ ᱠᱷᱩᱫ ᱟᱡ ᱯᱟᱨᱥᱚᱱᱟᱞ ᱦᱩᱛᱠᱟᱹᱢᱮ ᱦᱟᱛᱟᱣ ᱠᱮᱭᱟ ᱦᱩᱛᱠᱟᱹᱢ, ᱡᱮᱦᱮᱛᱩ ᱟᱢ ᱫᱚ ᱠᱨᱤᱭᱮᱴᱟᱨ ᱠᱟᱱᱟᱢ ᱢᱤᱫᱴᱤᱡ, ᱯᱷᱩᱴᱵᱚᱞᱟᱨ ᱢᱟᱢ ᱯᱷᱩᱴᱵᱚᱞᱟᱨ ᱠᱟᱱ ᱜᱮᱭᱟ, ᱠᱤᱱᱛᱩ ᱟᱢ ᱢᱤᱫᱴᱟᱝ ᱤᱭᱩᱴᱩᱵᱽ ᱮᱢ ᱪᱟᱹᱞᱩᱭᱮᱫᱼᱟ ᱢᱮᱱᱠᱷᱟᱱ ᱫᱚ ᱠᱨᱤᱭᱮᱴᱟᱨ ᱦᱚᱸᱢ ᱠᱨᱤᱭᱮᱴᱟᱨ ᱠᱟᱱ ᱜᱮᱭᱟ᱾ ᱢᱟᱱᱮ ᱟᱢ ᱡᱩᱫᱤ ᱛᱟᱦᱚᱞᱮ ᱚᱱᱠᱟ ᱠᱷᱟᱱ ᱢᱟᱢ ᱛᱷᱤᱨ ᱠᱚᱜ ᱟᱢ, ᱟᱢᱟᱜ ᱧᱩᱛᱩᱢ ᱛᱮ ᱥᱮ ᱟᱯᱮᱭᱟᱜ ᱴᱤᱢ ᱧᱩᱛᱩᱢ ᱛᱮ ᱱᱚᱝᱠᱟ ᱢᱟᱱᱮ ᱠᱚ ᱟᱹᱛᱷᱟᱹᱲᱤ ᱜᱮ ᱡᱩᱫᱤ ᱠᱚ ᱪᱤᱯᱠᱟᱹᱣᱟ, ᱛᱟᱦᱚᱞᱮ ᱠᱷᱟᱱ ᱱᱚᱣᱟ ᱛᱮᱢᱟ ᱟᱯᱮ ᱢᱟᱠᱚ ᱵᱞᱮᱠᱢᱮᱞᱮᱫ ᱯᱮᱭᱟ ᱱᱚᱝᱠᱟ ᱛᱮᱢᱟ᱾ ᱦᱮᱸ, ᱢᱤᱫ ᱯᱚᱠᱠᱷᱮ ᱛᱮ ᱞᱟᱹᱭ ᱜᱟᱱᱚᱜᱼᱟ, ᱡᱩᱫᱤ ᱥᱟᱹᱫᱷᱩ ᱢᱟᱨᱟᱱᱰᱤ ᱜᱤᱧ ᱞᱟᱹᱭᱟ, ᱡᱮ ᱟᱢ ᱡᱩᱫᱤ ᱱᱚᱝᱠᱟ ᱡᱟᱦᱟᱸ ᱞᱮᱠᱟ ᱮᱠᱫᱚᱢ ᱠᱚ ᱮᱰᱤᱴ ᱠᱟᱛᱮ ᱠᱚ ᱟᱲᱟᱜ ᱜᱚᱫ ᱠᱟᱢᱟ ᱡᱩᱫᱤ, ᱛᱟᱦᱚᱞᱮ ᱠᱷᱟᱱ ᱟᱢ ᱪᱮᱫ ᱦᱚᱸ ᱵᱟᱢ ᱞᱟᱹᱭᱟ, ᱟᱢ ᱠᱚ ᱵᱞᱮᱠᱢᱮᱞ ᱢᱮ ᱨᱮᱦᱚᱸ ᱱᱚᱝᱠᱟ ᱯᱷᱳᱴᱳ ᱞᱟᱜᱟᱣ ᱠᱟᱛᱮ ᱪᱮᱫ ᱦᱚᱸ ᱵᱟᱢ ᱞᱟᱹᱭᱟ᱾ ᱤᱧᱟᱹᱜ ᱫᱚ ᱪᱮᱫ ᱪᱟᱞᱟᱜ ᱠᱟᱱ ᱛᱤᱧᱟᱹ, ᱟᱢ ᱪᱮᱫ ᱦᱚᱸ ᱟᱞᱚᱢ ᱞᱟᱹᱭᱟ ᱛᱚᱵᱮ᱾ ᱚᱱᱟ ᱠᱷᱟᱹᱛᱤᱨ ᱛᱮ ᱥᱟᱹᱫᱷᱩ ᱢᱟᱨᱟᱱᱰᱤ ᱛᱟᱹᱠᱤᱱ ᱫᱚ ᱱᱚᱣᱟ ᱵᱷᱤᱰᱤᱭᱳ ᱠᱤᱱ ᱵᱮᱱᱟᱣ ᱠᱮᱜᱼᱟ᱾ ᱠᱤᱝᱯᱷᱤᱥᱟᱨ ᱴᱤᱢ ᱧᱩᱛᱩᱢ ᱛᱮ ᱦᱟᱸᱰᱮ ᱱᱟᱰᱮ ᱡᱟᱦᱟᱸ ᱠᱚᱨᱮ ᱜᱮ ᱮᱱᱴᱨᱤ ᱦᱩᱭᱩᱜᱼᱟ ᱱᱟᱦᱟᱜ ᱠᱚ ᱡᱟᱦᱟᱸ ᱠᱚᱨᱮ ᱜᱮ, ᱟᱫᱚ ᱠᱤᱝᱯᱷᱤᱥᱟᱨ ᱫᱚ ᱱᱟᱦᱟᱜ ᱚᱱᱠᱟ ᱫᱚ ᱛᱷᱚᱲᱤ ᱫᱚ ᱵᱟᱭ ᱢᱟᱱᱟ ᱫᱟᱲᱮᱭᱟᱠᱚᱣᱟ ᱡᱮ ᱪᱮᱫᱟᱜ ᱤᱧᱟᱹᱜ ᱧᱩᱛᱩᱢ ᱛᱮᱯᱮ ᱮᱱᱴᱨᱤᱭᱮᱜᱼᱟ᱾ ᱡᱟᱦᱟᱸ ᱞᱮᱠᱟ ᱩᱫᱟᱦᱚᱨᱚᱱ ᱥᱚᱨᱩᱯ ᱱᱟᱦᱟᱜ ᱠᱨᱤᱥᱴᱤᱭᱟᱱᱳ ᱨᱳᱱᱟᱞᱰᱳ, ᱯᱷᱮᱢᱟᱥ ᱯᱞᱮᱭᱟᱨ, ᱢᱟᱱᱮ ᱤᱱᱴᱟᱨᱱᱮᱥᱱᱟᱞ ᱮᱠ ᱱᱚᱢᱵᱚᱨ ᱯᱞᱮᱭᱟᱨ, ᱟᱡᱟᱜ ᱯᱷᱳᱴᱳ ᱜᱚᱴᱟ ᱠᱚ ᱞᱟᱜᱟᱣᱮᱫᱼᱟ᱾ ᱟᱫᱚ ᱩᱱᱤ ᱱᱟᱦᱟᱜ ᱯᱷᱳᱱ ᱠᱟᱛᱮ ᱢᱮᱛᱟ ᱠᱚᱣᱟ, "ᱤᱧᱟᱹᱜ ᱯᱷᱳᱴᱳ ᱪᱮᱫᱟᱜ ᱯᱮ ᱞᱟᱜᱟᱣᱮᱫᱼᱟ?" ᱢᱮᱱᱠᱷᱟᱱ ᱱᱤᱛᱚᱜ ᱥᱚᱡᱚᱞ ᱢᱩᱨᱢᱩ ᱥᱮ ᱥᱟᱱᱛᱟᱲᱤ ᱴᱨᱮᱱᱰ ᱵᱚᱭ ᱫᱚ ᱱᱚᱣᱟ ᱠᱚ ᱠᱟᱛᱷᱟ ᱨᱮ ᱥᱟᱹᱫᱷᱩ ᱢᱟᱨᱟᱱᱰᱤ ᱛᱟᱹᱠᱤᱱ ᱠᱤᱱ ᱨᱳᱥᱴ ᱠᱮᱫᱮᱭᱟ᱾ ᱱᱩᱠᱤᱱ ᱠᱤᱱ ᱢᱚᱱᱮᱭᱮᱫᱼᱟ ᱯᱟᱞᱮ ᱠᱷᱟᱱ ᱱᱚᱣᱟ ᱠᱚ ᱠᱟᱛᱷᱟ ᱫᱚ ᱟᱹᱞᱤᱧ ᱫᱚ ᱵᱟᱹᱞᱤᱧ ᱢᱮᱱ ᱟᱠᱟᱫᱼᱟ, ᱱᱚᱣᱟ ᱠᱚ ᱠᱟᱛᱷᱟ ᱫᱚ ᱥᱟᱹᱫᱷᱩ ᱢᱟᱨᱟᱱᱰᱤ ᱫᱚ ᱯᱟᱞᱮᱱ ᱟᱡ ᱟᱡ ᱛᱮᱜᱮ ᱢᱮᱱᱮᱫᱼᱟᱭ᱾ ᱚᱱᱟᱛᱮ ᱯᱟᱞᱮ ᱥᱟᱹᱫᱷᱩ ᱢᱟᱨᱟᱱᱰᱤ ᱫᱚᱠᱤᱱ ᱨᱳᱥᱴ ᱠᱮᱫᱮᱭᱟ᱾ ᱡᱩᱫᱤ ᱚᱸᱰᱮ ᱠᱨᱤᱥᱴᱤᱭᱟᱱᱳ ᱨᱳᱱᱟᱞᱰᱳᱣᱟᱜ ᱡᱩᱫᱤ ᱠᱚ ᱪᱷᱚᱵᱤ ᱠᱚ ᱟᱸᱠᱟᱣᱟ, ᱪᱮᱫ ᱩᱱᱤ ᱦᱚᱸ ᱯᱷᱳᱱ ᱠᱟᱛᱮᱫ ᱮ ᱠᱚᱱᱴᱟᱠᱟ? ᱟᱨᱮ ᱵᱷᱟᱭ, ᱱᱩᱱᱟᱹᱜ ᱜᱷᱟᱢᱟᱱᱰ ᱫᱚ ᱪᱮᱫ ᱞᱟᱹᱜᱤᱫ? ᱚᱠᱟᱨᱮ ᱨᱳᱱᱟᱞᱰᱳ ᱟᱨ ᱚᱠᱟᱨᱮ ᱟᱯᱮ? ᱟᱨᱮ ᱭᱟᱨ, ᱱᱩᱱᱟᱹᱜ ᱵᱟᱨᱟᱵᱟᱨᱤ ᱞᱮᱠᱷᱟᱱ ᱫᱚ ᱪᱤᱠᱟᱹᱛᱮ ᱜᱟᱱᱚᱜᱼᱟ? ᱡᱟᱦᱟᱸ ᱞᱮᱠᱟ ᱠᱨᱤᱥᱴᱤᱭᱟᱱᱳ ᱨᱳᱱᱟᱞᱰᱳ ᱯᱩᱨᱟᱹ ᱫᱩᱱᱤᱭᱟᱹ ᱨᱮ ᱯᱷᱮᱢᱟᱥ ᱯᱷᱩᱴᱵᱚᱞᱟᱨ ᱠᱟᱱᱟᱭ, ᱚᱱᱠᱟ ᱜᱮ ᱥᱟᱹᱫᱷᱩ ᱢᱟᱨᱟᱱᱰᱤ ᱦᱚᱸ ᱥᱟᱱᱛᱟᱲ ᱡᱮᱜᱮᱛ ᱨᱤᱱᱤᱡ ᱯᱷᱮᱢᱟᱥ ᱯᱷᱩᱴᱵᱚᱞᱟᱨ ᱠᱟᱱᱟᱭ᱾ ᱚᱱᱟ ᱠᱷᱟᱹᱛᱤᱨ ᱛᱮ ᱥᱟᱹᱫᱷᱩ ᱢᱟᱨᱟᱱᱰᱤ ᱛᱟᱹᱠᱤᱱᱟᱜ ᱯᱷᱳᱴᱳ ᱦᱚᱸ ᱡᱚᱛᱚ ᱯᱟᱢᱯᱞᱮᱴ ᱨᱮᱜᱮ ᱠᱚ ᱞᱟᱜᱟᱣᱮᱫ ᱛᱟᱹᱠᱤᱱᱟ᱾ ᱟᱨ ᱱᱚᱣᱟ ᱨᱮ ᱥᱟᱹᱫᱷᱩ ᱢᱟᱨᱟᱱᱰᱤ ᱛᱟᱹᱠᱤᱱᱟᱜ ᱫᱚ ᱪᱮᱫ ᱟᱯᱚᱛᱛᱤ ᱦᱚᱸ ᱵᱟᱹᱪᱩᱜ ᱛᱟᱹᱠᱤᱱᱟ᱾ ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾